ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱥᱟᱹᱨᱤ ᱥᱟᱨᱡᱚᱢ ᱥᱟᱹᱠᱷᱤ ᱠᱟᱛᱮ ᱡᱟᱦᱮᱨ ᱜᱟᱲ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱫᱮᱵᱟ ᱥᱮᱵᱟ ᱠᱚ ᱞᱟᱹᱜᱤᱫ ᱛᱮ ᱥᱮᱫᱟᱭ ᱱᱟᱜᱟᱢ ᱞᱮᱠᱟᱛᱮ ᱟᱵᱚ ᱠᱷᱮᱨᱣᱟᱲ ᱦᱚᱯᱚᱱ ᱠᱚᱣᱟᱜ ᱥᱟᱹᱨᱤ ᱥᱟᱨᱡᱚᱢ ᱡᱟᱦᱮᱨ ᱜᱟᱲ ᱨᱮᱫᱚ 5 ᱥᱮᱨᱢᱟ ᱨᱮ ᱢᱤᱫ ᱫᱷᱟᱣ ᱢᱟᱜ ᱢᱚᱬᱮ ᱵᱚᱱ ᱵᱚᱸᱜᱟ ᱵᱩᱨᱩᱭᱟ ᱟᱨ ᱤᱱᱟᱹ ᱦᱤᱞᱳᱜ ᱫᱚ ᱵᱚᱸᱜᱟ ᱵᱩᱨᱩ ᱵᱚᱱ ᱱᱮᱦᱚᱨ ᱠᱚᱣᱟ᱾ ᱱᱚᱣᱟ ᱢᱟᱜ ᱢᱚᱬᱮ ᱵᱚᱸᱜᱟ ᱵᱩᱨᱩ ᱟᱭᱢᱟ ᱟᱹᱛᱩ ᱠᱚᱨᱮ ᱦᱩᱭ ᱥᱟᱹᱛ ᱟᱠᱟᱱᱟ᱾ ᱫᱮᱞᱟ ᱛᱚᱵᱮ ᱚᱱᱟ ᱠᱚᱨᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱠᱮᱴ ᱢᱩᱨᱢᱩ᱾ ᱱᱚᱣᱟ ᱟᱹᱛᱩ ᱨᱤᱱᱤᱡ ᱜᱮ ᱥᱩᱥᱟᱹᱨᱤᱭᱟᱹ ᱞᱮᱠᱟ ᱢᱮᱱᱟᱜ ᱞᱤᱧᱟ᱾ ᱛᱮᱦᱮᱧ ᱫᱚ ᱱᱟᱦᱟᱜ ᱱᱚᱜᱼᱚᱭ ᱯᱮ ᱡᱟᱣᱨᱟ ᱟᱠᱟᱱ ᱫᱚ ᱯᱮ, ᱪᱮᱫ ᱵᱟᱠᱷᱨᱟ ᱯᱮ ᱡᱟᱣᱨᱟ ᱟᱠᱟᱱᱟ ᱱᱚᱰᱮ ᱛᱟᱵᱚᱱ ᱡᱟᱦᱮᱨ ᱜᱟᱲ ᱨᱮ? ᱱᱚᱣᱟ ᱥᱮᱨᱢᱟ ᱯᱩᱨᱟᱹᱣ ᱟᱵᱚ ᱢᱩᱞᱩᱜ ᱢᱟᱜ ᱢᱚᱬᱮ ᱱᱟᱦᱟᱜ ᱵᱚᱱ, ᱟᱸᱜᱷᱟᱲ ᱵᱚᱸᱜᱟ ᱢᱩᱞᱩᱜ 5 ᱢᱟᱦᱟ ᱡᱟᱦᱟᱸ ᱱᱟᱦᱟᱜ ᱢᱟᱜ ᱢᱚᱬᱮ ᱵᱚᱱ ᱵᱚᱸᱜᱟᱜ ᱫᱚ, ᱚᱱᱟᱜᱮ ᱛᱮᱦᱮᱧ ᱫᱚ ᱱᱚᱰᱮ ᱞᱮ ᱵᱚᱸᱜᱟ ᱥᱟᱹᱛᱮᱜᱼᱟ᱾ ᱴᱷᱤᱠ ᱜᱮᱭᱟ ᱜᱚᱢᱠᱮ, ᱟᱫᱚ ᱱᱚᱣᱟ ᱢᱟᱜ ᱢᱚᱬᱮ ᱵᱟᱨᱮᱛᱮ ᱛᱤᱱᱟᱹᱜ ᱜᱟᱱ ᱢᱟᱨᱮ ᱠᱟᱛᱷᱟ ᱠᱚᱵᱤᱱ ᱥᱚᱜ ᱥᱮᱴᱮᱡ ᱟᱠᱟᱫ, ᱚᱱᱟ ᱠᱚ ᱛᱟᱵᱚᱱ ᱢᱟ ᱞᱟᱹᱭ ᱥᱚᱫᱚᱨ ᱵᱤᱱ᱾ ᱟᱫᱚ ᱱᱚᱣᱟ ᱢᱟᱜ ᱢᱚᱬᱮ ᱛᱮᱫᱚ ᱞᱟᱹᱜᱤᱫ ᱛᱮᱫᱚ ᱱᱚᱜᱼᱚᱭ ᱱᱮᱥ ᱥᱟᱶᱟᱭᱮ ᱯᱩᱨᱟᱹᱣ ᱠᱮᱜᱼᱟ, ᱚᱱᱟᱛᱮ ᱟᱞᱮ ᱨᱟᱹᱥᱠᱟᱹ ᱞᱮ ᱵᱩᱡᱷᱟᱹᱣ ᱠᱮᱫ ᱛᱮ ᱛᱮᱦᱮᱧ ᱵᱚᱸᱜᱟ ᱵᱩᱨᱩ ᱠᱚᱞᱮ ᱯᱮᱨᱮᱡ ᱩᱢᱟᱹᱲᱮᱫ ᱠᱚᱣᱟ᱾ ᱟᱨ ᱫᱤᱥᱚᱢ ᱨᱮ ᱱᱚᱝᱠᱟ ᱜᱮ ᱟᱵᱚ ᱡᱷᱚᱛᱚ ᱜᱟᱲ ᱨᱮ ᱱᱚᱝᱠᱟ ᱡᱩᱫᱤ ᱵᱚᱱ ᱨᱟᱹᱥᱠᱟᱹ ᱞᱮᱠᱷᱟᱱ ᱦᱮᱥᱮᱡ ᱥᱮᱠᱮᱡ ᱵᱚᱸᱜᱟ ᱵᱩᱨᱩ ᱠᱚ ᱥᱟᱶᱛᱮ ᱟᱵᱚ ᱦᱚᱸ ᱨᱟᱹᱥᱠᱟᱹ ᱠᱩᱥᱤ ᱵᱚᱱ ᱛᱟᱦᱮᱱᱟ᱾ ᱫᱚᱥᱟᱨ ᱠᱷᱚᱵᱚᱨ᱾ ᱪᱟᱞᱟᱣᱮᱱ ᱢᱟᱹᱦᱤᱛ 11, 12, 13 ᱰᱤᱥᱮᱢᱵᱚᱨ ᱦᱤᱞᱳᱜ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮ ᱢᱮᱱᱟᱜ ᱡᱟᱹᱨᱤᱴᱟᱺᱰᱤ ᱟᱹᱛᱩ ᱨᱮ ᱡᱩᱱᱤᱭᱚᱨ ᱵᱚᱭᱮᱡᱽ ᱠᱞᱟᱵᱽ ᱯᱟᱦᱴᱟ ᱥᱮᱫ ᱠᱷᱚᱱ ᱡᱟᱣ ᱥᱮᱨᱢᱟ ᱞᱮᱠᱟᱜᱮ ᱱᱮᱥ ᱦᱚᱸ ᱪᱤᱸᱰᱩ ᱠᱷᱮᱞᱚᱸᱰ ᱦᱮᱯᱨᱟᱣ ᱦᱩᱭᱮᱱᱟ᱾ ᱱᱚᱣᱟ ᱪᱤᱸᱰᱩ ᱮᱱᱮᱡ ᱠᱷᱮᱞᱚᱸᱰ ᱦᱮᱯᱨᱟᱣ ᱨᱮ 80 ᱜᱟᱫᱮᱞ ᱠᱚ ᱥᱮᱞᱮᱫ ᱞᱮᱱᱟ᱾ ᱱᱚᱣᱟ ᱵᱷᱤᱛᱤᱨ ᱠᱷᱚᱱ ᱯᱩᱭᱞᱩ ᱥᱤᱨᱯᱷᱟᱹ ᱞᱮᱠᱟᱛᱮ ᱨᱟᱭᱨᱚᱝᱯᱩᱨ ᱪᱤᱸᱰᱩ ᱜᱟᱫᱮᱞ ᱟᱨ ᱫᱚᱥᱟᱨ ᱥᱤᱨᱯᱷᱟᱹ ᱞᱮᱠᱟᱛᱮ ᱢᱩᱨᱢᱩ ᱪᱤᱸᱰᱩ ᱜᱟᱫᱮᱞ ᱰᱟᱸᱰᱵᱩᱥ, ᱱᱚᱝᱠᱟ ᱜᱮ ᱤᱨᱟᱹᱞ ᱜᱚᱴᱟᱝ ᱥᱤᱨᱯᱷᱟᱹ ᱛᱟᱦᱮᱸ ᱠᱟᱱᱟ᱾ ᱱᱚᱣᱟ ᱴᱷᱟᱶ ᱨᱮ ᱢᱟᱨᱟᱝ ᱯᱮᱲᱟ ᱞᱮᱠᱟᱛᱮ ᱢᱟᱹᱱ ᱥᱩᱫᱟᱹᱢ ᱢᱟᱹᱨᱰᱤ ᱜᱚᱢᱠᱮ ᱛᱤᱠᱤᱱ ᱥᱮᱴᱮᱨ ᱠᱟᱛᱮ ᱮᱱᱮᱡ ᱠᱤᱱ ᱥᱟᱹᱠᱷᱤ ᱥᱚᱵᱷᱟ ᱞᱮᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚ ᱧᱮᱞ ᱞᱮᱜᱮ᱾ ᱮᱠᱫᱚᱢ ᱟᱹᱠᱤᱱᱟᱜ ᱥᱟᱹᱜᱩᱱ ᱠᱟᱛᱷᱟ ᱛᱮ ᱯᱳᱣᱪᱷᱟᱣ ᱠᱟᱛᱮ ᱱᱚᱣᱟ ᱯᱷᱟᱭᱱᱟᱞ ᱢᱮᱪ ᱠᱤᱱ ᱩᱫᱽᱜᱷᱟᱴᱚᱱ ᱮᱫᱼᱟ᱾ ᱜᱚᱢᱠᱮ ᱡᱚᱦᱟᱨ ᱜᱮ᱾ ᱛᱮᱦᱮᱧ ᱱᱚᱣᱟ ᱡᱚ ᱡᱩᱱᱤᱭᱚᱨ ᱵᱚᱭᱮᱡᱽ ᱠᱞᱟᱵᱽ ᱡᱟᱹᱨᱤᱴᱟᱺᱰᱤ ᱨᱮ ᱡᱟᱦᱟᱸ ᱯᱷᱩᱴᱵᱚᱞ ᱠᱷᱮᱞ ᱦᱩᱭᱩᱜ ᱠᱟᱱᱟ, ᱚᱱᱟ ᱵᱟᱨᱮᱛᱮ ᱵᱟᱨ ᱯᱚᱫ ᱠᱟᱛᱷᱟ ᱵᱤᱱ ᱞᱟᱹᱭᱟ ᱟᱨ ᱟᱹᱵᱤᱱᱟᱜ ᱩᱯᱨᱩᱢ ᱵᱤᱱ ᱞᱟᱹᱭᱟ ᱟᱨ ᱛᱮᱦᱮᱧ ᱱᱚᱣᱟ ᱯᱷᱟᱭᱱᱟᱞ ᱠᱷᱮᱞ ᱵᱤᱱ ᱛᱩᱞᱩᱡ ᱯᱳᱭᱞᱳ ᱨᱮᱵᱤᱱ ᱛᱟᱦᱮᱸ ᱞᱮᱱᱟ ᱮᱝᱠᱚᱨᱤᱝ ᱨᱮ, ᱛᱤᱱᱟᱹᱜ ᱱᱟᱯᱟᱭ ᱵᱤᱱ ᱵᱩᱡᱷᱟᱹᱣ ᱠᱮᱫᱟ, ᱚᱱᱟ ᱵᱟᱨᱮᱛᱮ ᱠᱟᱹᱴᱤᱡ ᱵᱤᱱ ᱞᱟᱹᱭᱟ᱾ ᱥᱟᱨᱦᱟᱣ ᱵᱤᱱᱟᱞᱤᱧ, ᱱᱟᱯᱟᱭ ᱠᱟᱛᱷᱟ ᱵᱤᱱ ᱠᱩᱞᱤ ᱟᱠᱟᱫ ᱞᱤᱧᱟ᱾ ᱰᱮᱵᱤ ᱪᱮᱥᱨᱟ ᱟᱨ SMS ᱨᱚᱛᱚᱜᱚᱲ ᱥᱟᱞᱟᱜ ᱥᱩᱫᱟᱢ ᱢᱟᱨᱰᱤ ᱵᱟᱹᱵᱩ ᱛᱟᱹᱠᱤᱱ ᱟᱹᱰᱤ ᱥᱟᱹᱜᱟᱹᱭ ᱤᱫᱤ ᱠᱟᱛᱮ ᱛᱮ ᱱᱚᱰᱮ ᱥᱴᱮᱰᱤᱭᱟᱢ ᱠᱤᱱ ᱵᱮᱱᱟᱣ ᱞᱮᱫᱟ᱾ ᱠᱚᱢᱮᱱᱴᱮᱴᱚᱨ ᱯᱨᱚᱵᱷᱟᱥ ᱠᱩᱢᱟᱨ᱾ ᱛᱚ ᱱᱤᱛᱚᱜ ᱞᱤᱧ ᱱᱮᱦᱚᱨ ᱠᱤᱱᱟ᱾ ᱛᱚᱵᱮ ᱛᱮᱦᱮᱧ ᱢᱤᱫᱴᱮᱱ ᱱᱟᱯᱟᱭ ᱢᱟᱦᱚᱞ ᱛᱟᱦᱮᱸ ᱠᱟᱱᱟ᱾ ᱵᱚᱨᱛᱚᱢᱟᱱ ᱢᱚ ᱚᱱᱩᱨᱳᱫᱷ ᱠᱚᱨᱤᱵᱤ ᱱᱟᱯᱟᱭ ᱱᱟᱯᱟᱭ ᱴᱤᱢ ᱵᱟᱪᱷᱟᱣ ᱟᱡᱤᱨ ᱢᱩᱠᱷᱭᱚ ᱵᱚᱠᱛᱟ ᱥᱨᱤᱡᱩᱠᱛᱚ ᱢᱚᱦᱮᱥ ᱦᱮᱢᱵᱨᱚᱢ ᱢᱚᱦᱳᱫᱚᱭ, ᱡᱩᱵᱚ ᱵᱤᱡᱮᱰᱤ ᱱᱮᱛᱟ ᱢᱚᱦᱮᱥ ᱦᱮᱢᱵᱨᱚᱢ ᱢᱚᱦᱳᱫᱚᱭ ᱠᱚ ᱚᱱᱩᱨᱳᱫᱷ ᱠᱚᱨᱤᱵᱤ ᱟᱡᱤᱨ ᱢᱩᱠᱷᱭᱚ ᱵᱚᱠᱛᱟ ᱦᱤᱥᱟᱹᱵ ᱛᱮ ᱵᱚᱠᱛᱚᱵᱵᱚ ᱨᱟᱠᱷᱤᱵᱮ᱾ ᱡᱟᱦᱟᱸ ᱠᱷᱮᱞ ᱧᱮᱞ ᱠᱟᱛᱮ ᱟᱠᱚᱣᱟᱜ ᱦᱚᱥᱞᱟ ᱞᱤᱧ ᱵᱟᱲᱦᱟᱣ ᱞᱮᱫ ᱛᱟᱦᱮᱸᱫ, ᱫᱚᱨᱥᱚᱠ ᱠᱚᱦᱚᱸ ᱱᱟᱥᱮᱱᱟᱜ ᱮᱱᱴᱟᱨᱴᱮᱱ ᱞᱮᱫ ᱠᱚᱣᱟᱞᱤᱧ, ᱥᱟᱶᱛᱮ ᱨᱮᱯᱷᱟᱨᱤ ᱵᱚᱦᱩᱛ ᱵᱚᱦᱩᱛ ᱫᱷᱚᱱᱭᱚᱵᱟᱫ᱾ ᱞᱟᱹᱜᱤᱫ ᱛᱮ ᱟᱹᱞᱤᱧᱟᱜ ᱡᱟᱦᱟᱸ ᱵᱷᱩᱢᱤᱠᱟ ᱛᱟᱦᱮᱸ ᱠᱟᱱᱟ, ᱚᱱᱟ ᱦᱚᱸ ᱞᱤᱧ ᱠᱚᱨᱟᱣ ᱠᱮᱫᱟ᱾ ᱠᱷᱮᱞᱳᱰᱤᱭᱟᱹ ᱠᱚ ᱡᱟᱦᱟᱸ ᱠᱩᱨᱩᱢᱩᱴᱩ, ᱵᱤᱞᱠᱩᱞ ᱠᱟᱵᱤᱞᱮ ᱛᱟᱨᱤᱯ ᱞᱤᱧ ᱢᱮᱱᱟ᱾ ᱟᱨ ᱡᱟᱹᱨᱤᱴᱟᱺᱰᱤ ᱨᱮᱭᱟᱜ ᱱᱚᱣᱟ ᱡᱟᱦᱟᱸ ᱢᱟᱦᱚᱞ ᱞᱤᱧ ᱢᱮᱱᱟ, JBC club ᱯᱟᱦᱴᱟ ᱠᱷᱚᱱ ᱡᱟᱣ ᱥᱮᱨᱢᱟ ᱞᱮᱠᱟᱜᱮ ᱴᱩᱨᱱᱟᱢᱮᱱᱴ ᱵᱟᱝ ᱦᱩᱭᱩᱜ ᱠᱟᱱᱟ᱾ ᱟᱨ ᱱᱚᱝᱠᱟᱱ ᱜᱚᱰᱟ ᱨᱮ ᱠᱚᱢᱮᱱᱴᱨᱤ ᱠᱟᱛᱮ ᱠᱷᱮᱞᱳᱰᱤᱭᱟᱹ ᱠᱚᱣᱟᱜ ᱡᱟᱦᱟᱸ ᱦᱚᱥᱞᱟ ᱵᱟᱲᱦᱟᱣ, ᱱᱚᱣᱟ ᱟᱹᱰᱤ ᱨᱚᱢᱚᱡᱽ ᱡᱤᱱᱤᱥ ᱠᱟᱱᱟ᱾ ᱟᱨ ᱵᱤᱥᱮᱥ ᱠᱟᱛᱮ ᱫᱷᱚᱱᱭᱚᱵᱟᱫ ᱞᱤᱧ ᱮᱢᱟ ᱠᱚᱣᱟ ᱚᱨᱜᱟᱱᱟᱭᱡᱤᱝ ᱠᱚᱢᱤᱴᱤ, ᱯᱨᱚᱛᱮᱠᱴᱤ ᱥᱤᱨᱯᱷᱟᱹ ᱪᱟᱯᱟᱞ ᱟᱠᱷᱲᱟ ᱟᱨ ᱵᱟᱝᱢᱟ ᱛᱮᱦᱮᱧ ᱨᱤᱱ ᱟᱪᱪᱷᱟ᱾ ᱩᱱᱟᱹᱜ ᱢᱟᱨᱟᱝ ᱯᱷᱤᱞᱰ ᱨᱮ ᱟᱹᱵᱤᱱ ᱡᱮ ᱱᱚᱣᱟ ᱪᱟᱢᱯᱤᱭᱟᱱ ᱱᱟᱵᱤᱱ, ᱛᱚ ᱟᱹᱵᱤᱱᱟᱜ ᱪᱮᱫ ᱞᱮᱠᱟ ᱱᱟᱦᱟᱜ ᱱᱚᱰᱮ ᱪᱮᱫ ᱞᱮᱠᱟ ᱵᱤᱱ ᱟᱹᱭᱠᱟᱹᱣᱮᱫᱼᱟ ᱱᱤᱛᱚᱜ? ᱱᱚᱰᱮ ᱪᱟᱢᱯᱤᱭᱟᱱ ᱠᱟᱛᱮ ᱟᱨ ᱟᱹᱰᱤ ᱫᱤᱱ ᱠᱷᱚᱱ ᱟᱞᱮ ᱟᱥᱟ ᱛᱟᱦᱮᱸ ᱠᱟᱱᱟ ᱱᱚᱰᱮ ᱪᱟᱢᱯᱤᱭᱟᱱ ᱠᱟᱛᱮ ᱞᱮ ᱫᱮᱠᱷᱟᱣᱟ᱾ ᱢᱟᱲᱟᱝ ᱫᱚ ᱱᱤᱭᱟᱹ ᱜᱨᱟᱣᱩᱱᱰ ᱨᱮ ᱟᱞᱮ ᱞᱮ ᱛᱟᱦᱮᱸ ᱠᱟᱱ ᱜᱮᱭᱟ ᱯᱨᱟᱭᱤᱡᱽ ᱨᱮ᱾ ᱱᱤᱭᱟᱹ ᱫᱷᱟᱣ ᱫᱚ ᱟᱞᱮ ᱯᱷᱟᱭᱱᱟᱞ ᱥᱮᱴᱮᱨ ᱟᱹᱰᱤ ᱠᱩᱥᱤ ᱞᱤᱧ ᱵᱩᱡᱷᱟᱹᱣᱟ᱾ ᱱᱚᱰᱮ ᱫᱚ ᱟᱹᱵᱤᱱ ᱯᱩᱭᱞᱩ ᱫᱮᱠᱷᱟ ᱵᱤᱱ ᱯᱟᱨᱴᱤᱥᱤᱯᱮᱴ ᱞᱮᱫᱟ ᱪᱮ ᱢᱟᱲᱟᱝ ᱚᱱᱠᱟ ᱵᱤᱱ ᱵᱟᱝ, ᱢᱟᱲᱟᱝ ᱫᱚ ᱱᱚᱰᱮ ᱫᱚ ᱦᱩᱭᱩᱜ ᱠᱟᱱᱟ, ᱯᱟᱞᱮ ᱫᱚ 15 ᱵᱚᱪᱷᱚᱨ ᱜᱟᱱ ᱦᱩᱭᱩᱜ ᱠᱟᱱᱟ ᱯᱟᱨᱴᱤᱥᱤᱯᱮᱴ ᱟᱹᱞᱤᱧ᱾ ᱟᱪᱪᱷᱟ, ᱛᱚ ᱢᱟᱲᱟᱝ ᱠᱚᱫᱚ ᱚᱱᱠᱟ ᱵᱤᱱ ᱫᱟᱲᱮ ᱵᱟᱲᱟ ᱞᱮᱱᱟ ᱥᱮ ᱵᱟᱝ? ᱦᱚᱸ, ᱫᱟᱲᱮᱭᱟᱜ ᱠᱟᱱᱟᱞᱤᱧ᱾ ᱢᱟᱲᱟᱝ ᱫᱚ ᱨᱟᱱᱟᱨᱥ ᱟᱯ ᱫᱚ ᱛᱟᱦᱮᱸ, ᱨᱟᱱᱟᱨᱥ ᱟᱯ ᱫᱚ ᱵᱟᱝᱟ᱾ ᱞᱚᱠᱷᱢᱚᱬ ᱵᱟᱹᱵᱩ ᱛᱟᱹᱠᱤᱱ ᱟᱹᱰᱤ ᱟᱹᱰᱤ ᱥᱟᱨᱦᱟᱣ᱾ ᱡᱟᱣ ᱥᱮᱨᱢᱟ ᱱᱤᱛᱚᱜ ᱠᱤᱱ ᱦᱮᱡ ᱥᱮᱴᱮᱨ ᱟᱠᱟᱱᱟ, ᱚᱱᱟ ᱤᱫᱤ ᱠᱟᱛᱮ ᱠᱚᱢᱚᱞ ᱯᱟᱦᱴᱟ ᱠᱷᱚᱱ ᱥᱟᱨᱦᱟᱣ᱾ ᱠᱟᱹᱴᱤᱡ ᱞᱟᱹᱭ ᱧᱚᱜ ᱵᱤᱱ, ᱪᱮᱫ ᱞᱮᱠᱟ ᱵᱤᱱ ᱱᱤᱛᱚᱜ ᱞᱤᱧ ᱱᱮᱦᱚᱨ ᱠᱤᱱᱟ ᱟᱨᱦᱚᱸ ᱢᱤᱫᱴᱤᱡ ᱮᱠᱥ MLA ᱟᱵᱚ ᱥᱟᱭᱵᱟᱥᱟ ᱠᱩᱢᱟᱨ ᱦᱟᱸᱥᱫᱟ ᱢᱚᱦᱳᱫᱚᱭ ᱛᱟᱹᱠᱤᱱ, ᱩᱱᱠᱤᱱ ᱦᱚᱸᱠᱤᱱ ᱢᱮᱛᱟ ᱠᱤᱱᱟ, ᱩᱱᱠᱤᱱ ᱞᱤᱧ ᱢᱮᱛᱟ ᱠᱤᱱ ᱠᱟᱱᱟ, ᱪᱮᱫ ᱞᱮᱠᱟ ᱵᱤᱱ ᱵᱩᱡᱷᱟᱹᱣᱟ? ᱵᱚᱨᱚᱝ ᱥᱮᱨᱮᱧ ᱟᱠᱟᱫ ᱛᱮ ᱨᱚᱲ ᱢᱟ ᱟᱹᱰᱤ ᱱᱟᱯᱟᱭᱚᱜᱼᱟ᱾ ᱟᱹᱰᱤ ᱵᱮᱥ᱾ ᱵᱮᱥ ᱜᱮ᱾ ᱦᱮᱸ᱾ ᱛᱚ ᱱᱮᱠᱥᱴ ᱱᱟᱜ ᱛᱟᱵᱤᱱ ᱚᱠᱟᱨᱮ ᱴᱟᱨᱜᱮᱴ? ᱟᱹᱰᱤ ᱟᱹᱰᱤ ᱥᱟᱨᱦᱟᱣ᱾ ᱜᱮᱢ ᱛᱟᱵᱤᱱ ᱢᱮᱱᱟᱜᱼᱟ? ᱟᱨ ᱱᱮᱠᱥᱴ ᱜᱮᱢ ᱫᱚ ᱱᱟᱜ ᱛᱮᱦᱮᱧᱟᱜ ᱱᱚᱣᱟ ᱪᱮᱫ ᱠᱚ ᱢᱮᱛᱟᱜᱼᱟ, ᱟᱥᱱᱟ᱾ 32 ᱥᱮᱨᱢᱟ ᱯᱩᱨᱟᱹᱣ ᱠᱷᱮᱞ ᱦᱩᱭᱩᱜᱼᱟ᱾ ᱛᱚ ᱟᱹᱰᱤ ᱟᱹᱰᱤ ᱥᱟᱨᱦᱟᱣ, ᱚᱱᱟ ᱨᱮᱦᱚᱸ ᱫᱟᱲᱮ ᱵᱤᱱ, ᱚᱱᱟ ᱯᱷᱩᱴᱵᱚᱞ ᱴᱩᱨᱱᱟᱢᱮᱱᱴ ᱨᱮ ᱟᱹᱰᱤ ᱜᱟᱱ ᱱᱟᱜ ᱞᱮ ᱦᱮᱡ ᱟᱠᱟᱱ, ᱥᱮᱴᱮᱨ ᱟᱠᱟᱱ ᱥᱟᱱᱟᱢ ᱱᱮᱣᱛᱟ ᱟᱠᱟᱱ ᱵᱟᱨᱛᱮ ᱟᱠᱟᱱ ᱯᱮᱲᱟ ᱠᱚ ᱯᱨᱚᱵᱷᱩ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾